ᱜᱮ ᱥᱟᱱᱟᱢ ᱜᱟᱛᱮ ᱠᱚ, ᱤᱧ ᱥᱩᱢᱚᱛᱤ ᱦᱟᱸᱥᱫᱟ᱾ ᱛᱮᱦᱮᱧ ᱦᱚᱸ ᱢᱤᱫᱴᱟᱝ ᱱᱟᱣᱟ ᱵᱷᱤᱰᱤᱭᱳ ᱨᱮ ᱡᱚᱛᱚ ᱠᱚᱧ ᱥᱟᱹᱜᱩᱱ ᱫᱟᱨᱟᱢᱮᱫ ᱯᱮ ᱛᱟᱞᱟᱨᱤᱧ ᱦᱮᱡ ᱥᱮᱴᱮᱨ ᱟᱠᱟᱱᱟ᱾ ᱟᱨ ᱛᱮᱦᱮᱧ ᱫᱚᱧ ᱦᱮᱡ ᱟᱠᱟᱱᱟ ᱡᱷᱤ ᱚᱲᱟᱜ ᱟᱱᱫᱩᱞ ᱨᱮ᱾ ᱟᱨ ᱩᱱᱠᱤᱱ ᱡᱷᱤ ᱟᱨ ᱠᱩᱢᱟᱹᱝ ᱱᱚᱰᱮ ᱢᱮᱱᱟᱜ ᱠᱤᱱᱟ, ᱛᱟᱦᱞᱮ ᱩᱱᱠᱤᱱ ᱥᱟᱞᱟᱜ ᱜᱮ ᱠᱟᱹᱴᱤᱡ ᱵᱚ ᱩᱯᱨᱩᱢ ᱜᱚᱫ ᱞᱮᱱ ᱜᱮ᱾ ᱟᱫᱚ ᱠᱩᱢᱟᱹᱝ, ᱱᱩᱭ ᱯᱮ ᱧᱮᱞ ᱧᱟᱢᱮ ᱠᱟᱱᱟ, ᱱᱩᱭ ᱫᱚ ᱠᱩᱢᱟᱹᱝ ᱠᱟᱱᱟᱭ, ᱟᱱᱫᱩᱞ ᱨᱤᱱᱤᱡ ᱠᱩᱢᱟᱹᱝ ᱛᱟᱞᱮ᱾ ᱢᱟ ᱠᱩᱢᱟᱹᱝ, ᱟᱢᱟᱜ ᱩᱯᱨᱩᱢ ᱠᱟᱹᱴᱤᱡ ᱞᱟᱹᱭ ᱧᱚᱜ ᱛᱟᱢ᱾ ᱤᱧᱟᱹᱜ ᱟᱹᱛᱩ ᱫᱤᱥᱚᱢ ᱫᱚ ᱦᱩᱭᱩᱜ ᱠᱟᱱᱟ ᱫᱚᱨᱜᱩᱢᱜᱚᱲ, ᱨᱟᱹᱣᱛᱟᱲᱟ ᱯᱚᱧᱪᱟᱭᱮᱛ᱾ ᱟᱫᱚ ᱪᱟᱹᱠᱨᱤ ᱥᱩᱛᱨᱮ ᱱᱚᱰᱮ ᱟᱱᱫᱩᱞ ᱦᱮᱡ ᱞᱮᱱ ᱛᱟᱦᱮᱸᱫᱼᱟ᱾ ᱦᱟᱣᱲᱟ ᱥᱴᱟᱨ ᱨᱮᱞᱣᱮ ᱨᱮᱜᱤᱧ ᱪᱟᱹᱠᱨᱤ ᱛᱟᱦᱮᱸᱫ᱾ ᱟᱫᱚ ᱪᱟᱹᱠᱨᱤ ᱥᱩᱛᱨᱮ ᱛᱮ ᱱᱚᱰᱮ ᱟᱱᱫᱩᱞ ᱨᱮ ᱛᱟᱦᱮᱸ ᱛᱟᱦᱮᱸ ᱛᱮᱜᱮ ᱱᱚᱰᱮ ᱦᱩᱰᱤᱧ ᱥᱟᱺᱦᱤᱡ ᱠᱩᱸᱵᱟᱹ ᱵᱮᱱᱟᱣ ᱦᱩᱭ ᱠᱟᱱᱟ᱾ ᱟᱫᱚ ᱱᱚᱣᱟ ᱚᱲᱟᱜ ᱨᱮᱜᱮ ᱠᱩᱢᱟᱹᱝ ᱠᱩᱲᱤ ᱦᱮᱡ ᱟᱠᱟᱱᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱠᱩᱢᱟᱹᱝ ᱠᱩᱲᱤ ᱜᱮ ᱦᱟᱸᱜ ᱢᱤᱫ ᱵᱟᱨ ᱠᱟᱛᱷᱟ ᱦᱟᱸᱜ ᱮ ᱞᱟᱹᱭᱟ᱾ ᱟᱨ ᱱᱚᱣᱟ ᱵᱞᱚᱜ ᱨᱟᱹᱥᱠᱟᱹ ᱢᱚᱱᱮᱛᱮ ᱧᱮᱞ ᱛᱟᱵᱚᱱ ᱯᱮ᱾ ᱟᱨ ᱥᱚᱢᱚᱭ ᱨᱮ ᱧᱮᱞ ᱵᱟᱲᱟ ᱠᱟᱛᱮ ᱥᱟᱵᱥᱠᱨᱟᱭᱤᱵ ᱠᱚ ᱡᱟᱦᱟᱸ ᱤᱭᱟᱹ ᱢᱮᱱᱟᱜᱼᱟ, ᱚᱱᱟ ᱠᱚ ᱥᱟᱵᱥᱠᱨᱟᱭᱤᱵ ᱛᱟᱭ ᱯᱮ, ᱢᱟᱱᱮ᱾ ᱥᱟᱵᱥᱠᱨᱟᱭᱤᱵ ᱛᱟᱭ ᱯᱮ᱾ ᱦᱳᱭ, ᱟᱫᱚ ᱵᱚᱭᱮᱥ ᱟᱠᱟᱱ ᱫᱚ ᱱᱤᱛᱚᱜ ᱫᱚ᱾ ᱦᱳᱭ, ᱟᱫᱚ ᱤᱧ ᱦᱚᱸ ᱛᱟᱦᱮᱱᱟᱹᱧ ᱤᱧ ᱫᱚ ᱥᱟᱛᱨᱟᱜᱟᱪᱷᱤ ᱨᱮ᱾ ᱟᱨ ᱛᱮᱦᱮᱧ ᱫᱚ ᱪᱮᱫ ᱪᱚ ᱱᱟᱦᱟᱜ ᱤᱧ ᱢᱚᱱᱮ ᱜᱚᱫ ᱠᱮᱜᱼᱟ, ᱨᱟᱹᱥᱠᱟᱹ ᱫᱷᱟᱨᱟ ᱠᱟᱹᱴᱤᱡ ᱤᱧ ᱵᱩᱡᱷᱟᱹᱣ ᱠᱮᱫᱟ᱾ ᱟᱨ ᱟᱹᱰᱤ ᱫᱤᱱ ᱞᱟᱦᱟ ᱨᱤᱧ ᱦᱮᱡ ᱞᱮᱱ ᱛᱟᱦᱮᱸᱜᱼᱟ, 3-4 ᱵᱚᱪᱷᱚᱨ ᱞᱟᱦᱟᱨᱮ᱾ ᱟᱨ ᱚᱱᱟ ᱯᱚᱨᱮ ᱫᱚ ᱦᱮᱡ ᱠᱚ ᱵᱟᱝ ᱦᱩᱭ ᱠᱟᱱᱟ᱾ ᱟᱫᱚ ᱛᱮᱦᱮᱧ ᱫᱚᱧ ᱞᱟᱹᱭᱫᱟ, ᱦᱟᱯᱮ ᱠᱩᱢᱟᱹᱝ ᱛᱟᱹᱠᱤᱱ ᱠᱟᱹᱴᱤᱡ ᱤᱧ ᱦᱤᱨᱤ ᱟᱹᱜᱩ ᱠᱤᱱᱟ᱾ ᱟᱨ ᱪᱮᱫ ᱞᱮᱠᱟ ᱦᱮᱱᱟᱜ ᱠᱤᱱᱟ? ᱟᱨ ᱠᱩᱢᱟᱹᱝ ᱦᱚᱸᱭ ᱨᱤᱴᱟᱭᱟᱨ ᱟᱠᱟᱱᱟ, ᱱᱤᱛᱚᱜ ᱫᱚ ᱵᱚᱭᱮᱥ ᱟᱠᱟᱱᱟᱭ᱾ ᱟᱨ ᱨᱩᱣᱟᱹ ᱦᱟᱹᱥᱩ ᱧᱚᱜᱚᱜ ᱠᱟᱱᱟ ᱥᱮ ᱪᱮᱫ ᱞᱮᱠᱟ, ᱠᱟᱹᱴᱤᱡ ᱤᱧ ᱥᱚᱢᱚᱭ ᱚᱰᱚᱠ ᱠᱟᱛᱮ ᱤᱧ ᱧᱮᱞ ᱟᱹᱜᱩ ᱠᱤᱱᱟ᱾ ᱮᱢᱱᱤ ᱛᱚ ᱵᱟᱵᱚ ᱥᱚᱢᱚᱭᱚᱜ ᱜᱮᱭᱟ, ᱚᱠᱚᱭᱟᱜ ᱦᱚᱸ ᱥᱚᱢᱚᱭ ᱢᱟ ᱵᱟᱝ ᱦᱩᱭᱩᱜ ᱜᱮᱭᱟ᱾ ᱟᱫᱚ ᱚᱱᱟ ᱪᱤᱠᱟᱹ ᱟᱫᱚ ᱛᱮᱦᱮᱧ ᱫᱚᱧ ᱦᱮᱡ ᱠᱟᱱᱟ᱾ ᱟᱨ ᱱᱩᱭ ᱠᱩᱢᱟᱹᱝ ᱱᱟᱦᱟᱜ ᱠᱟᱛᱷᱟ ᱠᱚᱢᱟ ᱵᱚ ᱟᱸᱡᱚᱢ ᱠᱮᱫ ᱛᱟᱭᱟ ᱠᱩᱢᱟᱹᱝᱟᱜ ᱢᱚᱪᱟ ᱠᱷᱚᱱ ᱜᱮ᱾ ᱟᱨ ᱡᱷᱤ ᱦᱚᱸ ᱢᱮᱱᱟᱭᱟ ᱱᱚᱛᱮ ᱨᱮ᱾ ᱮ ᱡᱷᱤ, ᱱᱚᱛᱮ ᱦᱮᱡ ᱧᱚᱜᱚᱜ᱾ ᱱᱩᱭ ᱡᱷᱤ, ᱱᱩᱭ ᱫᱚ ᱡᱷᱤ ᱠᱟᱱᱟᱭ, ᱧᱮᱞ ᱧᱟᱢᱮ ᱠᱟᱱ ᱫᱚᱵᱚ ᱱᱚᱜᱼᱚᱭ᱾ ᱟᱨ ᱱᱩᱭ ᱠᱩᱢᱟᱹᱝ, ᱱᱩᱭ ᱫᱚ ᱡᱷᱤ᱾ ᱟᱨ ᱜᱤᱫᱽᱨᱟᱹ ᱠᱚ ᱛᱟᱹᱠᱤᱱ ᱛᱤᱱᱟᱹᱜ ᱜᱟᱱ ᱢᱮᱱᱟᱜ ᱠᱚᱣᱟ? ᱢᱟ ᱡᱷᱤ, ᱠᱟᱹᱴᱤᱡ ᱞᱟᱹᱭ ᱧᱚᱜ ᱵᱤᱱ᱾ ᱜᱤᱫᱽᱨᱟᱹ ᱫᱚ ᱵᱟᱨᱭᱟ, ᱵᱤᱴᱤ ᱢᱟᱨᱟᱝᱟᱭ ᱟᱨ ᱵᱮᱴᱟ ᱫᱚ ᱦᱩᱰᱤᱧᱟᱭ᱾ ᱮ ᱡᱷᱤ, ᱟᱫᱚ ᱤᱭᱟᱹ᱾ ᱢᱟᱹᱭ ᱢᱤᱫᱴᱟᱝ, ᱵᱟᱹᱵᱩ ᱢᱤᱫᱴᱟᱝ᱾ ᱵᱟᱨ ᱦᱚᱲ ᱟᱹᱠᱤᱱ᱾ ᱟᱨ ᱪᱮᱫ ᱠᱚᱠᱚ ᱪᱤᱠᱟᱹᱭᱟ ᱵᱟᱹᱵᱩ ᱢᱟᱹᱭ? ᱟᱫᱚ ᱱᱤᱛᱚᱜ ᱫᱚ ᱵᱟᱱᱟ ᱦᱚᱲ ᱜᱮ ᱱᱤᱛᱚᱜ ᱫᱚ ᱠᱟᱹᱢᱤ ᱨᱮ ᱡᱚᱲᱟᱣ ᱦᱮᱱᱟᱜ ᱠᱤᱱᱟ᱾ ᱚᱱᱟ ᱥᱚᱨᱠᱟᱨᱤ ᱠᱟᱹᱢᱤ ᱜᱮ ᱦᱟᱸᱜ᱾ ᱟᱨ ᱵᱤᱴᱤ ᱫᱚ ᱥᱟᱣᱩᱛᱷ ᱤᱥᱴᱟᱨᱱ ᱨᱮᱞ ᱨᱮ ᱨᱟᱸᱪᱤ ᱨᱮ ᱛᱟᱦᱮᱱᱟᱭ᱾ ᱨᱟᱸᱪᱤ ᱨᱮ ᱯᱳᱥᱴᱤᱝ ᱢᱮᱱᱟᱭᱟ᱾ ᱟᱨ ᱵᱟᱹᱵᱩ ᱫᱚ, ᱩᱱᱤ ᱫᱚ ᱤᱥᱴᱟᱨᱱ ᱨᱮᱞ ᱨᱮ, ᱩᱱᱤ ᱫᱚ ᱵᱚᱨᱫᱷᱚᱢᱟᱱ ᱨᱮ ᱛᱟᱦᱮᱱᱟᱭ᱾ ᱟᱫᱚ ᱱᱤᱛᱚᱜ ᱫᱚ ᱟᱹᱞᱤᱧ ᱫᱚ ᱱᱚᱰᱮ ᱫᱚ ᱟᱱᱫᱩᱨ ᱨᱮᱫᱚ ᱟᱹᱞᱤᱧ ᱥᱩᱢᱩᱝ ᱜᱮᱞᱤᱧ ᱛᱟᱦᱮᱱᱟ᱾ ᱟᱨ ᱵᱟᱹᱵᱩ ᱫᱚ ᱥᱚᱯᱛᱟᱦᱚ ᱨᱮ ᱦᱤᱡᱩᱜᱼᱟᱭ᱾ ᱥᱚᱱᱤᱵᱟᱨ, ᱨᱚᱵᱤᱵᱟᱨ ᱟᱹᱭᱩᱵ ᱫᱚᱭ ᱪᱟᱞᱟᱜᱼᱟ, ᱨᱚᱵᱤᱵᱟᱨ ᱟᱹᱭᱩᱵ᱾ ᱦᱮᱸ ᱡᱤ, ᱱᱩᱱᱟᱹᱜ ᱢᱟᱨᱟᱝ ᱵᱤᱱ ᱚᱲᱟᱜ ᱫᱩᱣᱟᱹᱨ ᱟᱠᱟᱫ ᱫᱚ ᱟᱨ ᱵᱚᱠᱚᱧ ᱛᱤᱠᱤᱱ, ᱵᱚᱠᱚᱧ ᱠᱩᱲᱤ ᱛᱤᱠᱤᱱ ᱵᱟᱦᱨᱮ ᱨᱮᱠᱤᱱ ᱛᱟᱦᱮᱱᱟ ᱫᱚ ᱵᱟᱹᱵᱤᱱ ᱮᱠᱞᱟ ᱠᱟᱱᱟ? ᱚᱱᱟ ᱛᱮᱜᱮ ᱛᱚ ᱟᱹᱞᱤᱧ ᱪᱷᱩᱴᱟᱹᱣ ᱠᱟᱱᱟ᱾ ᱟᱹᱞᱤᱧ ᱡᱮᱱᱚ ᱮᱠᱞᱟ ᱟᱞᱚᱞᱤᱧ ᱛᱟᱦᱮᱱ ᱢᱟ ᱚᱲᱟᱜ ᱨᱮ᱾ ᱵᱟᱹᱦᱩ ᱠᱚ ᱧᱮᱞ ᱦᱩᱭᱩᱜ ᱠᱟᱱᱟ᱾ ᱟᱫᱚ ᱪᱮᱫ ᱞᱮᱠᱟᱱ ᱵᱟᱹᱦᱩ ᱠᱚᱵᱤᱱ ᱧᱮᱞ? ᱴᱷᱤᱠ ᱜᱮᱭᱟ ᱛᱚᱵᱮ, ᱱᱤᱛᱚᱜ ᱫᱚ ᱤᱱᱟᱹᱜ ᱜᱮ, ᱟᱨᱚ ᱞᱟᱦᱟ ᱥᱮᱱ ᱵᱚ, ᱟᱫᱚ ᱱᱤᱛᱚᱜ ᱫᱚ ᱵᱞᱚᱠ ᱥᱮᱱ ᱠᱟᱹᱴᱤᱡ ᱵᱚ ᱥᱮᱱ ᱞᱮᱱ ᱜᱮ᱾ ᱚᱲᱟᱜ ᱠᱚᱦᱚᱸ ᱵᱟᱞᱮ ᱠᱚᱢᱯᱞᱤᱴ ᱫᱟᱲᱮᱭᱟᱜ ᱠᱟᱱᱟ, ᱨᱩᱣᱟᱹ ᱨᱮᱞᱤᱧ ᱠᱟᱹᱦᱤᱞ ᱟᱠᱟᱱ ᱦᱚᱛᱮᱡ ᱛᱮ᱾ ᱦᱳᱭ, ᱱᱚᱜᱼᱚᱭ ᱪᱮᱛᱟᱱ ᱛᱟᱞᱟᱧ ᱨᱟᱠᱟᱵᱚᱜ ᱠᱟᱱᱟ ᱱᱤᱛᱚᱜ ᱫᱚ᱾ ᱱᱚᱣᱟ ᱫᱚ ᱥᱤᱲᱤ ᱠᱟᱱᱟ᱾ ᱟᱨ ᱱᱚᱣᱟ ᱫᱷᱟᱨᱮ ᱱᱚᱜᱼᱚᱭ ᱥᱤᱲᱤ᱾ ᱦᱟᱯᱮ ᱠᱟᱹᱴᱤᱡ ᱵᱚᱱ ᱧᱮᱞ ᱞᱮᱜᱮ ᱥᱤᱲᱤ ᱦᱚᱸ᱾ ᱱᱚᱜᱼᱚᱭ ᱥᱤᱲᱤ ᱱᱚᱝᱠᱟᱛᱮ ᱪᱮᱛᱟᱱ ᱛᱟᱞᱟ ᱨᱟᱠᱟᱵ᱾ ᱱᱤᱛᱚᱜ ᱫᱚ ᱪᱮᱛᱟᱱ ᱛᱟᱞᱟ ᱨᱟᱠᱟᱵ ᱦᱩᱭᱩᱜ ᱠᱟᱱᱟ᱾ ᱱᱚᱣᱟ ᱫᱚ ᱪᱮᱛᱟᱱ ᱛᱟᱞᱟ᱾ ᱟᱨ ᱱᱚᱛᱮ ᱵᱟᱞᱠᱚᱱᱤ ᱢᱮᱱᱟᱜ ᱛᱟᱭᱟ᱾ ᱱᱚᱰᱮ ᱵᱟᱞᱠᱚᱱᱤ ᱠᱟᱸᱪ ᱞᱟᱜᱟᱣ ᱠᱟᱫᱟ, ᱥᱞᱟᱭᱰᱤᱝ ᱰᱳᱨ ᱛᱟᱭ, ᱪᱮᱫ ᱤᱭᱟᱹ ᱠᱟᱱᱟ, ᱵᱟᱝᱟ᱾ ᱟᱹᱰᱤ ᱢᱚᱡᱽ ᱜᱮᱭᱟ, ᱟᱹᱰᱤ ᱪᱮᱦᱨᱟ᱾ ᱱᱚᱜᱼᱚᱭ ᱵᱟᱞᱠᱚᱱᱤ ᱦᱚᱸ ᱦᱩᱰᱤᱧ ᱫᱷᱟᱨᱟ, ᱱᱚᱣᱟ ᱫᱚ ᱯᱷᱟᱥᱴ ᱯᱷᱞᱳᱨ ᱨᱮᱱᱟᱜ ᱵᱟᱞᱠᱚᱱᱤ ᱠᱟᱱᱟ᱾ ᱱᱚᱣᱟ ᱵᱚᱱ ᱧᱮᱞ ᱧᱟᱢᱮᱫᱼᱟ, ᱯᱷᱟᱥᱴ ᱯᱷᱞᱳᱨ ᱨᱮᱱᱟᱜ ᱵᱟᱞᱠᱚᱱᱤ᱾ ᱟᱨ ᱱᱚᱣᱟ ᱫᱚ ᱫᱩᱛᱟᱞᱟ ᱨᱮᱱᱟᱜ ᱚᱲᱟᱜ᱾ ᱦᱚᱲ ᱫᱚ ᱵᱟᱹᱱᱩᱜ ᱠᱚᱣᱟ, ᱚᱲᱟᱜ ᱫᱚᱠᱚ ᱢᱟᱨᱟᱝ ᱩᱛᱟᱹᱨ ᱠᱚ ᱚᱲᱟᱜ ᱜᱤᱰᱤ ᱟᱠᱟᱫᱟ᱾ ᱟᱫᱚ ᱫᱩᱛᱟᱞᱟ ᱨᱮ ᱢᱤᱫᱴᱮᱱ, ᱱᱚᱣᱟ ᱫᱚ ᱰᱟᱭᱱᱤᱝ ᱠᱟᱱᱟ, ᱵᱟᱝ ᱪᱮ? ᱱᱚᱣᱟ ᱫᱚ ᱰᱟᱭᱱᱤᱝ᱾ ᱱᱚᱜᱼᱚᱭ ᱠᱟᱹᱢᱤ ᱫᱚ ᱪᱟᱞᱟᱜ ᱠᱟᱱ ᱜᱮᱭᱟ᱾ ᱦᱚᱲ ᱜᱮ ᱵᱟᱹᱪᱩᱜ ᱠᱚᱫᱚ, ᱵᱟᱨᱭᱟ ᱜᱤᱫᱽᱨᱟᱹ ᱛᱟᱭ ᱵᱟᱱᱟᱨ ᱵᱟᱦᱨᱮ ᱨᱮ᱾ ᱮᱱᱠᱷᱟᱡ ᱫᱚ ᱟᱫᱚ ᱚᱠᱚᱭ ᱫᱚᱭ ᱛᱟᱦᱮᱱᱟ? ᱟᱹᱠᱤᱱ ᱢᱟ ᱵᱩᱲᱟ ᱵᱩᱲᱦᱤ ᱞᱟᱛᱟᱨ ᱨᱮ᱾ ᱱᱚᱜᱼᱚᱭ ᱱᱚᱰᱮ ᱢᱤᱫᱴᱟᱝ ᱨᱩᱢ, ᱟᱨ ᱟᱹᱰᱤ ᱪᱮᱦᱨᱟ ᱠᱤᱱ ᱥᱟᱡᱟᱣ ᱡᱩᱛ ᱟᱠᱟᱫᱼᱟ᱾ ᱱᱚᱜᱼᱚᱭ ᱵᱚᱱ ᱧᱮᱞᱮᱫᱼᱟ, ᱱᱚᱣᱟ ᱣᱟᱨᱰᱨᱳᱵ ᱠᱤᱱ ᱵᱮᱱᱟᱣ ᱦᱚᱪᱚ ᱟᱠᱟᱫᱟ᱾ ᱮ ᱡᱮ ᱞᱚᱠ ᱜᱮ ᱛᱟᱢᱟ? ᱞᱚᱠ ᱜᱮ? ᱦᱚᱸ, ᱵᱟᱝ, ᱵᱟᱝ ᱞᱚᱠ ᱠᱟᱱᱟ᱾ ᱚᱱᱟ ᱢᱟᱨᱟᱝ ᱩᱛᱟᱹᱨ ᱯᱩᱨᱟᱹ ᱵᱟᱨᱭᱟ ᱵᱮᱰ ᱦᱮᱱᱟᱜᱼᱟ᱾ ᱱᱚᱣᱟ ᱫᱷᱟᱨᱮ ᱢᱤᱫᱴᱟᱝ, ᱱᱚᱣᱟ ᱫᱷᱟᱨᱮ ᱢᱤᱫᱴᱟᱝ᱾ ᱚᱱᱟ ᱫᱷᱟᱨᱮ ᱫᱚ ᱦᱮᱝᱜᱟᱨ ᱢᱮᱱᱟᱜᱼᱟ᱾ ᱢᱤᱫᱴᱟᱝ ᱢᱮᱱᱟᱜᱼᱟ᱾ ᱚᱱᱟ ᱫᱷᱤᱨᱤ ᱜᱮᱵᱤᱱ ᱵᱟᱹᱭᱥᱟᱹᱣ ᱟᱠᱟᱫ ᱪᱮ? ᱚᱱᱟ ᱫᱚ ᱫᱷᱤᱨᱤ ᱜᱮ? ᱫᱷᱤᱨᱤ ᱜᱮ ᱱᱚᱣᱟ ᱫᱚ᱾ ᱚ᱾ ᱱᱚᱣᱟ ᱫᱚ ᱫᱷᱤᱨᱤ ᱜᱮ᱾ ᱦᱚᱸ᱾ ᱵᱷᱟᱹᱜᱤ ᱜᱮ, ᱵᱮᱥ ᱪᱮᱦᱨᱟ᱾ ᱚ, ᱱᱚᱰᱮ ᱢᱤᱫᱴᱟᱝ ᱨᱩᱢ, ᱱᱚᱣᱟ ᱫᱚ ᱦᱩᱰᱤᱧ ᱫᱷᱟᱨᱟ ᱜᱮᱭᱟ᱾ ᱱᱚᱣᱟ ᱫᱚ ᱦᱩᱰᱤᱧ ᱜᱮᱭᱟ᱾ ᱦᱳᱭ, ᱚᱱᱟ ᱫᱚ ᱛᱟᱞᱟ ᱨᱮᱱᱟᱜ ᱨᱩᱢ ᱠᱟᱱᱟ᱾ ᱱᱚᱣᱟ ᱫᱚ ᱛᱟᱞᱟ ᱨᱮᱱᱟᱜ ᱦᱩᱰᱤᱧ ᱜᱮᱭᱟ᱾ ᱢᱟᱱᱮ ᱟᱹᱰᱤ ᱢᱚᱡᱽ ᱠᱤᱱ ᱠᱟᱞᱟᱨ ᱟᱠᱟᱫ ᱪᱮ ᱛᱤᱠᱤᱱ᱾ ᱟᱫᱚ ᱵᱟᱝ ᱠᱚᱢᱯᱞᱤᱴ ᱟᱠᱟᱱ ᱛᱮ, ᱢᱟ ᱠᱚᱢᱯᱞᱤᱴ ᱫᱚ ᱠᱚᱢᱯᱞᱤᱴ ᱜᱮ, ᱞᱟᱭᱤᱴ ᱟᱹᱣᱨᱤ ᱠᱤᱱ ᱞᱟᱜᱟᱣᱟ᱾ ᱞᱟᱭᱤᱴ ᱛᱮ ᱵᱟᱝ ᱞᱟᱜᱟᱣ ᱠᱟᱛᱮ ᱛᱤᱱᱟᱹᱜ ᱢᱚᱡᱽ ᱠᱤᱱ ᱠᱟᱞᱟᱨ ᱟᱠᱟᱫ ᱛᱤᱱᱟᱹᱜ ᱢᱚᱡᱽ ᱧᱮᱞᱚᱜ ᱠᱟᱱᱟ᱾ ᱜᱨᱤᱱ ᱛᱤᱱᱟᱹᱜ ᱵᱮᱥ᱾ ᱱᱚᱣᱟ ᱟᱹᱰᱤ ᱪᱮᱦᱨᱟ, ᱱᱚᱣᱟ ᱠᱟᱞᱟᱨ ᱨᱮ ᱪᱮ ᱚᱱᱟ ᱤᱭᱟᱹ ᱜᱟᱱᱚᱜᱼᱟ ᱪᱮ? ᱵᱷᱤᱰᱤᱭᱳ ᱵᱷᱟᱜᱮ ᱜᱟᱱᱚᱜᱼᱟ ᱱᱚᱣᱟ ᱠᱟᱞᱟᱨ ᱨᱮ᱾ ᱟᱫᱚ ᱞᱟᱭᱤᱴ ᱵᱟᱹᱱᱩᱜ ᱫᱚ ᱯᱷᱮᱱ᱾ ᱚ, ᱞᱟᱭᱤᱴ ᱵᱟᱹᱱᱩᱜ ᱫᱚ᱾ ᱞᱟᱭᱤᱴ ᱞᱮ ᱞᱟᱜᱟᱣᱟ ᱢᱮᱱᱛᱮ ᱱᱚᱜᱼᱚᱭ ᱞᱟᱹᱭ ᱦᱩᱭᱟᱫᱮ ᱛᱟᱦᱮᱸᱫ ᱩᱱᱤ ᱢᱤᱥᱛᱨᱤ ᱦᱚᱸ᱾ ᱟᱨ ᱚᱸᱰᱮ ᱢᱤᱫᱴᱟᱝ ᱱᱚᱣᱟ ᱫᱚ ᱢᱟᱨᱟᱝ ᱜᱮᱭᱟ, ᱱᱚᱣᱟ ᱨᱩᱢ ᱫᱚ᱾ ᱦᱟᱱᱟ ᱢᱩᱪᱟᱹᱫ ᱨᱮᱱᱟᱜ ᱨᱩᱢ ᱦᱚᱸ ᱢᱟᱨᱟᱝᱟ, ᱱᱚᱣᱟ ᱦᱚᱸ ᱢᱟᱨᱟᱝ ᱜᱮᱭᱟ᱾ ᱱᱚᱜᱼᱚᱭ ᱵᱟᱨᱭᱟ ᱠᱷᱤᱲᱠᱤ ᱢᱮᱱᱟᱜᱼᱟ᱾ ᱱᱚᱰᱮ ᱢᱤᱫᱴᱟᱝ ᱠᱷᱤᱲᱠᱤ, ᱟᱨ ᱱᱚᱣᱟ ᱫᱷᱟᱨᱮ ᱢᱤᱫᱴᱟᱝ ᱠᱷᱤᱲᱠᱤ᱾ ᱟᱨ ᱱᱚᱰᱮ ᱦᱚᱸ ᱣᱟᱨᱰᱨᱳᱵ ᱢᱮᱱᱟᱜᱼᱟ, ᱱᱚᱜᱼᱚᱭ ᱩᱱᱟᱹᱜ ᱢᱟᱨᱟᱝ ᱟᱜ ᱜᱮ᱾ ᱦᱟᱱᱟ ᱨᱮ ᱡᱟᱦᱟᱸ ᱞᱮᱠᱟ ᱵᱚᱱ ᱧᱮᱞ ᱠᱮᱜᱼᱟ, ᱚᱱᱠᱟ ᱜᱮ᱾ ᱚᱲᱟᱜ ᱠᱚᱫᱚ ᱠᱤᱱ ᱨᱮᱰᱤ ᱡᱩᱛ ᱟᱠᱟᱫᱼᱟ, ᱡᱚᱛᱚ ᱠᱤᱪᱷᱩ ᱠᱤᱱ ᱨᱮᱰᱤ ᱟᱠᱟᱫᱟ᱾ ᱟᱫᱚ ᱤᱭᱟᱹ ᱠᱚᱫᱚ ᱵᱟᱝ ᱮᱢᱚᱜ ᱦᱩᱭᱩᱜ ᱛᱟᱯᱮᱭᱟ, ᱟᱞᱢᱟᱨᱤ ᱠᱚᱫᱚ᱾ ᱫᱚᱦᱚᱭᱟᱢ ᱚᱠᱟᱨᱮ, ᱫᱚᱦᱚᱭᱟᱢ ᱚᱠᱟᱨᱮ? ᱠᱷᱟᱹᱞᱤ ᱵᱟᱹᱦᱩ ᱛᱮᱫ ᱜᱮ ᱮᱢᱚᱜ ᱯᱮ, ᱤᱱᱟᱹ ᱠᱷᱟᱡ ᱜᱮ ᱜᱟᱱᱚᱜᱼᱟ᱾ ᱚᱲᱟᱜ ᱠᱚᱫᱚ᱾ ᱵᱟᱹᱠᱤ ᱱᱚᱜᱼᱚ ᱱᱚᱰᱮ ᱦᱚᱸ ᱢᱤᱫᱴᱟᱝ ᱢᱮᱱᱟᱜᱼᱟ᱾ ᱱᱚᱣᱟ ᱫᱚ ᱦᱩᱰᱤᱧ ᱫᱷᱟᱨᱟ᱾ ᱱᱚᱣᱟ ᱫᱚ ᱱᱤᱱ ᱢᱟᱨᱟᱝ ᱠᱟᱱᱟ, ᱛᱤᱱᱟᱹᱜ ᱢᱟᱨᱟᱝ? ᱱᱚᱣᱟ ᱩᱱᱟᱹᱜ ᱢᱟᱨᱟᱝ ᱢᱮᱱᱟᱜᱼᱟ? ᱟᱨ ᱱᱚᱰᱮ ᱯᱷᱟᱥᱴ ᱯᱷᱞᱳᱨ, ᱢᱟᱱᱮ ᱪᱮᱛᱟᱱ ᱛᱟᱞᱟ ᱨᱮᱦᱚᱸ ᱵᱟᱨᱭᱟ ᱨᱩᱢ, ᱯᱮᱭᱟ ᱨᱩᱢ᱾ ᱯᱮᱭᱟ ᱨᱩᱢ, ᱦᱳᱭ, ᱚᱱᱟ ᱢᱤᱰᱤᱞ ᱨᱮᱱᱟᱜ ᱫᱚ ᱠᱟᱹᱴᱤᱡ ᱦᱩᱰᱤᱧ ᱜᱮᱭᱟ, ᱢᱩᱪᱟᱹᱫ ᱢᱟ ᱢᱩᱪᱟᱹᱫ ᱢᱟ᱾ ᱟᱨ ᱱᱚᱛᱮ ᱱᱚᱜᱼᱚᱭ ᱱᱚᱣᱟ ᱯᱷᱞᱳᱨ ᱨᱮᱦᱚᱸ ᱢᱮᱱᱟᱜ ᱛᱟᱭᱟ ᱠᱤᱪᱮᱱ᱾ ᱱᱚᱜᱼᱚᱭ ᱱᱚᱰᱮ ᱦᱚᱸ ᱠᱤᱪᱮᱱ ᱦᱚᱸ ᱮᱠᱫᱚᱢ ᱯᱩᱨᱟᱹ ᱨᱮᱰᱤ ᱡᱩᱛ ᱜᱮᱭᱟ, ᱪᱤᱢᱱᱤ ᱴᱤᱢᱱᱤ ᱡᱚᱛᱚ ᱠᱤᱪᱷᱩ᱾ ᱟᱨ ᱤᱭᱟᱹ ᱜᱮ ᱵᱟᱭ, ᱦᱚᱲ ᱜᱮ ᱵᱟᱹᱱᱩᱜ ᱠᱚᱣᱟ ᱱᱚᱰᱮ ᱫᱚ, ᱚᱠᱚᱭ ᱤᱥᱤᱱᱟ? ᱤᱥᱤᱱ ᱦᱚᱲ ᱟᱹᱣᱨᱤ ᱠᱚ ᱦᱤᱡᱩᱜᱼᱟ᱾ ᱤᱥᱤᱱ ᱦᱚᱲ ᱠᱚ ᱦᱮᱡ ᱞᱮᱱᱠᱷᱟᱱ ᱠᱚ ᱤᱥᱤᱱᱟ᱾ ᱱᱚᱰᱮ ᱪᱤᱢᱱᱤ ᱛᱟᱭ ᱱᱚᱜᱼᱚᱭ᱾ ᱪᱮᱫ ᱪᱤᱢᱱᱤ ᱠᱟᱱᱟ? ᱪᱮᱫ ᱪᱤᱢᱱᱤ ᱠᱟᱱᱟ ᱡᱮ? ᱪᱮᱫ ᱤᱧ ᱦᱤᱲᱤᱧ ᱠᱮᱫ ᱫᱚ ᱧᱩᱛᱩᱢ ᱦᱚᱸ᱾ ᱡᱚᱢ, ᱪᱮᱫ ᱡᱤᱭᱳ ᱢᱮᱠᱥ ᱥᱮ ᱪᱮᱫ? ᱪᱮᱫ ᱤᱧ ᱦᱤᱲᱤᱧ ᱠᱮᱫ? ᱟᱞᱴᱨᱟ ᱡᱤᱭᱳ ᱢᱮᱠᱥ᱾ ᱛᱤᱱᱟᱹᱜ ᱢᱚᱡᱽ ᱮ ᱵᱮᱱᱟᱣ ᱟᱠᱟᱫ ᱡᱮ᱾ ᱱᱚᱜᱼᱚᱭ ᱥᱞᱮᱵ ᱠᱚ ᱛᱤᱱᱟᱹᱜ ᱱᱟᱯᱟᱭ, ᱟᱹᱰᱤ ᱪᱚᱣᱲᱟ ᱜᱮᱭᱟ᱾ ᱛᱤᱱᱟᱹᱜ ᱪᱚᱣᱲᱟ ᱡᱮ ᱱᱚᱣᱟ ᱫᱚ? ᱦᱟᱱᱮ ᱥᱟᱵᱚᱱ ᱫᱚᱦᱚᱣᱟᱜ ᱠᱚ ᱢᱮᱱᱟᱜᱼᱟ᱾ ᱦᱮᱸ? ᱦᱮᱸ, ᱟᱹᱰᱤ ᱪᱮᱦᱨᱟ᱾ ᱱᱚᱝᱠᱟ ᱪᱚᱣᱲᱟ ᱠᱷᱟᱱ ᱫᱚ ᱵᱷᱟᱜᱮ᱾ ᱪᱚᱣᱲᱟ ᱜᱮ᱾ ᱟᱫᱚ ᱱᱚᱰᱮ ᱦᱚᱸ ᱛᱟᱢ ᱟᱹᱰᱤ ᱢᱚᱡᱽ ᱛᱮ ᱡᱮ ᱪᱮᱫᱟᱜ ᱵᱟᱭ ᱪᱚᱣᱲᱟᱭᱟ? ᱱᱚᱣᱟ ᱥᱟᱞᱟᱜ ᱠᱚ ᱞᱮᱵᱮᱞ ᱟᱠᱟᱫ᱾ ᱱᱚᱣᱟ ᱥᱟᱞᱟᱜ ᱠᱚ ᱞᱮᱵᱮᱞ ᱟᱠᱟᱫ ᱫᱚ᱾ ᱟᱹᱰᱤ ᱢᱚᱡᱽ ᱜᱮ᱾ ᱱᱚᱣᱟ ᱫᱚ ᱞᱟᱛᱟᱨ ᱨᱮᱱᱟᱜ ᱫᱚ ᱫᱟᱠᱟ ᱚᱲᱟᱜ ᱦᱩᱰᱤᱧ ᱧᱚᱜ ᱜᱮ ᱛᱟᱦᱮᱱᱟ ᱛᱚ, ᱱᱤᱱᱟᱹᱜ ᱛᱮ᱾ ᱦᱚᱸ᱾ ᱟᱫᱚ ᱚᱱᱛᱮ ᱟᱨᱚ ᱨᱟᱹᱯᱩᱫ ᱦᱩᱭᱱᱟ, ᱥᱤᱲᱤ ᱤᱭᱟᱹ ᱥᱮᱫ ᱚᱱᱛᱮ ᱵᱟᱲᱦᱟᱣ ᱮᱱᱟ᱾ ᱞᱟᱛᱟᱨ ᱨᱮᱦᱚᱸ ᱡᱚᱛᱚ ᱨᱮᱰᱤ ᱡᱩᱛ ᱠᱟᱜᱼᱟᱭ ᱱᱚᱜᱼᱚᱭ᱾ ᱛᱷᱟᱹᱨᱤ ᱵᱟᱹᱴᱤ ᱫᱚᱦᱚ ᱞᱟᱹᱜᱤᱫ ᱦᱚᱸ ᱡᱚᱛᱚ ᱵᱚᱠᱥ ᱦᱚᱪᱚ ᱠᱟᱜᱼᱟᱭ, ᱥᱮᱬᱟ ᱦᱟᱜ ᱠᱟᱹᱴᱤᱡᱟᱜ ᱡᱚᱛᱚ᱾ ᱟᱨ ᱴᱩᱠᱩᱡ ᱠᱚ ᱫᱚᱦᱚ ᱞᱟᱹᱜᱤᱫ ᱦᱚᱸ᱾ ᱚ, ᱱᱚᱣᱟ ᱫᱚ ᱠᱚᱱᱟ ᱦᱚᱛᱮᱡ ᱛᱮ ᱵᱷᱟᱜᱮ ᱠᱟᱜᱼᱟ ᱠᱤᱱ᱾ ᱱᱚᱸᱰᱮ ᱫᱚ ᱦᱟᱸᱜ ᱤᱭᱟᱹ ᱠᱚ ᱥᱤᱞᱤᱱᱰᱟᱨ᱾ ᱥᱤᱞᱤᱱᱰᱟᱨ᱾ ᱟᱫᱚ ᱪᱮᱛᱟᱱ, ᱟᱫᱚ ᱪᱮᱛᱟᱱ ᱵᱚ ᱨᱟᱠᱟᱵ ᱞᱟᱹᱜᱤᱫ ᱜᱮ᱾ ᱜᱚᱴᱟ ᱫᱷᱤᱨᱤ ᱠᱤᱱ ᱵᱟᱹᱭᱥᱟᱹᱣ ᱠᱟᱜᱼᱟ, ᱯᱩᱨᱟᱹ ᱫᱷᱤᱨᱤ ᱜᱮ, ᱥᱤᱲᱤ ᱜᱮ᱾ ᱱᱚᱰᱮ ᱫᱚ ᱪᱮᱫ ᱵᱚᱸᱜᱟ ᱚᱲᱟᱜ ᱛᱟᱯᱮ ᱥᱮ? ᱱᱚᱰᱮ ᱫᱚ ᱵᱚᱸᱜᱟ ᱚᱲᱟᱜ᱾ ᱦᱮᱸ᱾ ᱱᱚᱰᱮ ᱫᱚ ᱦᱟᱸᱜ ᱵᱤᱱ ᱮᱥᱮᱫ ᱧᱚᱜᱟ᱾ ᱦᱳᱭ, ᱱᱚᱝᱠᱟ ᱛᱮᱜᱮ ᱛᱟᱦᱮᱱᱟ ᱱᱚᱰᱮ᱾ ᱦᱚᱸ, ᱱᱚᱰᱮ ᱫᱚ ᱵᱚᱸᱜᱟ ᱚᱲᱟᱜ ᱛᱟᱹᱠᱤᱱ᱾ ᱱᱚᱰᱮ ᱤᱭᱟᱹ ᱠᱤᱱ ᱫᱚᱦᱚ ᱠᱟᱜᱼᱟ ᱠᱚ, ᱡᱮᱱᱟᱨᱮᱞ ᱱᱤᱛᱚᱜ ᱫᱚ ᱵᱚᱸᱜᱟ ᱠᱚᱫᱚ ᱟᱹᱣᱨᱤ ᱠᱤᱱ ᱟᱹᱜᱩ ᱠᱚᱣᱟ᱾ ᱟᱫᱚ ᱥᱟᱱᱛᱟᱲ ᱫᱚ ᱦᱟᱸᱜ ᱵᱚᱸᱜᱟ ᱢᱟ ᱵᱟᱵᱚ ᱫᱚᱦᱚ ᱵᱟᱹᱭᱥᱟᱹᱣ ᱠᱚᱣᱟ, ᱟᱵᱚ ᱢᱟ ᱡᱤᱣᱤ ᱵᱚᱸᱜᱟ ᱛᱟᱵᱚ᱾ ᱱᱚᱰᱮ ᱦᱚᱸ ᱵᱟᱞᱠᱚᱱᱤ ᱢᱮᱱᱟᱜᱼᱟ, ᱱᱚᱰᱮ ᱠᱚᱞ ᱠᱚ ᱢᱮᱱᱟᱜᱼᱟ, ᱱᱚᱰᱮ ᱜᱤᱛᱤᱞ ᱜᱟᱥᱟᱣ ᱞᱟᱹᱜᱤᱫ᱾ ᱱᱚᱰᱮ ᱫᱚ ᱣᱟᱥᱤᱝ ᱢᱮᱥᱤᱱ ᱵᱟᱹᱭᱥᱟᱹᱜᱼᱟ᱾ ᱚ, ᱣᱟᱥᱤᱝ ᱢᱮᱥᱤᱱ ᱱᱚᱰᱮ ᱫᱚ᱾ ᱟᱪᱪᱷᱟ᱾ ᱦᱟᱱᱟ ᱥᱚᱢᱟᱱ ᱜᱮ ᱱᱚᱰᱮᱱᱟᱜ ᱵᱟᱞᱠᱚᱱᱤ᱾ ᱚᱱᱠᱟ ᱠᱚ ᱰᱤᱡᱟᱭᱤᱱ ᱟᱠᱟᱫᱼᱟ᱾ ᱛᱤᱱᱟᱹᱜ ᱢᱚᱡᱽ ᱜᱮ ᱧᱮᱞᱚᱜ ᱠᱟᱱᱟ ᱠᱷᱤᱲᱠᱤ ᱠᱚ, ᱡᱚᱛᱚ ᱨᱟᱣᱩᱱᱰ, ᱪᱮᱛᱟᱱ ᱫᱚ ᱨᱟᱣᱩᱱᱰ ᱜᱮ᱾ ᱱᱚᱜᱼᱚᱭ ᱵᱚᱱ ᱧᱮᱞ ᱧᱟᱢᱮᱫᱼᱟ, ᱱᱚᱰᱮ ᱦᱚᱸ ᱴᱟᱭᱤᱞᱥ ᱠᱤᱱ ᱵᱟᱹᱭᱥᱟᱹᱣ ᱟᱠᱟᱫᱟ᱾ ᱱᱚᱜᱼᱚᱭ ᱦᱚᱲ ᱥᱚᱢᱟᱱ ᱛᱮᱫᱚ ᱴᱟᱭᱤᱞᱥ ᱦᱮᱱᱟᱜᱼᱟ᱾ ᱱᱚᱜᱼᱚᱭ ᱞᱟᱛᱟᱨ ᱠᱷᱚᱱ ᱞᱟᱛᱟᱨ ᱛᱮᱫᱚ ᱱᱚᱜᱼᱚᱭ ᱫᱷᱤᱨᱤ ᱠᱚᱨᱮ ᱰᱤᱡᱟᱭᱤᱱ ᱠᱟᱜᱼᱟ ᱠᱤᱱ ᱴᱟᱭᱤᱞᱥ ᱛᱮ, ᱟᱨ ᱱᱚᱰᱮ ᱫᱷᱟᱹᱨᱤᱡ ᱦᱚᱸ ᱴᱟᱭᱤᱞᱥ, ᱰᱤᱡᱟᱭᱤᱱ᱾ ᱦᱟᱸᱰᱮ ᱦᱚᱸ ᱚᱱᱠᱟ ᱜᱮ, ᱱᱚᱰᱮ ᱦᱚᱸ᱾ ᱟᱨ ᱱᱚᱰᱮ ᱦᱚᱸ, ᱱᱚᱜᱼᱚᱭ ᱱᱚᱰᱮ ᱦᱚᱸ ᱰᱟᱭᱱᱤᱝ ᱢᱮᱱᱟᱜᱼᱟ᱾ ᱛᱤᱱᱟᱹᱜ ᱢᱚᱡᱽ ᱢᱚᱡᱽ ᱠᱟᱞᱟᱨ ᱠᱤᱱ ᱪᱩᱡᱽ ᱠᱟᱜᱼᱟ, ᱛᱤᱱᱟᱹᱜ ᱱᱟᱯᱟᱭ ᱧᱮᱞᱚᱜ ᱠᱟᱱᱟ᱾ ᱢᱟᱱᱮ ᱚᱱᱟ ᱫᱚ ᱯᱷᱚᱨᱥ ᱪᱮᱛᱟᱱ ᱨᱮᱱᱟᱜ ᱚᱱᱟ ᱠᱤᱱ ᱰᱤᱡᱟᱭᱤᱱ ᱠᱟᱜᱼᱟ, ᱛᱤᱱᱟᱹᱜ ᱱᱟᱯᱟᱭ᱾ ᱚᱱᱟ ᱢᱚᱴᱟ ᱠᱟᱸᱪ ᱠᱟᱱᱟ, ᱟᱹᱰᱤ ᱢᱚᱴᱟ᱾ ᱵᱟᱵᱟ ᱴᱷᱮᱱ ᱠᱷᱚᱱ ᱵᱟᱝ ᱪᱟᱞᱟᱜ ᱠᱟᱱᱟ᱾ ᱵᱟᱝᱟ, ᱯᱩᱨᱟᱹ ᱰᱟᱭᱱᱤᱝ ᱫᱚ ᱯᱩᱨᱟᱹ ᱢᱟᱨᱥᱟᱞᱚᱜᱼᱟ ᱱᱚᱣᱟ᱾ ᱯᱩᱨᱟᱹ ᱚᱪᱚᱜ ᱟᱨᱠᱤ ᱢᱤᱫ ᱤᱭᱟᱹ ᱨᱮ ᱜᱟᱱᱚᱜᱼᱟ᱾ ᱦᱳᱭ, ᱢᱤᱫ ᱫᱷᱟᱨᱮ ᱜᱟᱱᱚᱜᱼᱟ᱾ ᱡᱚᱛᱚ ᱫᱷᱟᱨᱮ ᱠᱷᱟᱱ ᱜᱮ᱾ ᱦᱟᱣᱟ ᱦᱚᱸ ᱧᱟᱢᱚᱜᱼᱟ ᱟᱹᱰᱤ ᱪᱮᱦᱨᱟ᱾ ᱤᱱᱟᱹ ᱠᱷᱟᱱ ᱜᱮ ᱢᱟᱨᱥᱟᱞ ᱦᱚᱸ ᱦᱤᱡᱩᱜᱼᱟ, ᱦᱟᱣᱟ ᱦᱚᱸ ᱧᱟᱢᱚᱜᱼᱟ᱾ ᱟᱹᱰᱤ ᱪᱮᱦᱨᱟ᱾ ᱟᱨ ᱱᱚᱰᱮ ᱦᱚᱸ ᱚᱱᱠᱟ ᱜᱮ ᱨᱩᱢ ᱢᱮᱱᱟᱜᱼᱟ᱾ ᱱᱚᱰᱮ ᱫᱚ ᱢᱤᱫᱴᱟᱝ ᱨᱩᱢ᱾ ᱱᱚᱰᱮ ᱢᱤᱫᱴᱟᱝ ᱨᱩᱢ᱾ ᱱᱚᱰᱮ, ᱱᱚᱣᱟ ᱫᱚ ᱯᱮ ᱛᱟᱞᱟ ᱪᱚᱴ ᱨᱮ᱾ ᱯᱮ ᱛᱟᱞᱟ ᱨᱮᱫᱚ ᱢᱤᱫᱴᱟᱝ ᱨᱩᱢ ᱢᱮᱱᱟᱜᱼᱟ᱾ ᱚᱱᱠᱟ ᱜᱮᱠᱤᱱ ᱰᱤᱡᱟᱭᱤᱱ ᱟᱠᱟᱫᱼᱟ ᱪᱮᱛᱟᱱ ᱫᱚ᱾ ᱱᱚᱜᱼᱚᱭ᱾ ᱢᱤᱫᱴᱟᱝ ᱨᱩᱢ᱾ ᱱᱚᱰᱮ ᱥᱟᱢᱟᱱ ᱠᱚ ᱫᱚᱦᱚ ᱞᱟᱹᱜᱤᱫ ᱠᱤᱱ ᱵᱮᱱᱟᱣ ᱦᱚᱪᱚ ᱟᱠᱟᱫᱼᱟ ᱱᱚᱰᱮ ᱦᱚᱸ᱾ ᱟᱹᱰᱤ ᱢᱚᱡᱽ ᱜᱮ᱾ ᱛᱤᱱᱟᱹᱜᱼᱟ? ᱢᱤᱫᱴᱟᱝ, ᱵᱟᱨᱭᱟ, ᱦᱳᱭ᱾ ᱱᱚᱜᱼᱚᱭ ᱱᱚᱰᱮ ᱢᱤᱫᱴᱟᱝ, ᱵᱟᱨᱭᱟ, ᱯᱮᱭᱟ, ᱯᱩᱱᱭᱟ᱾ ᱱᱚᱰᱮ ᱜᱮ ᱟᱹᱰᱤ ᱜᱟᱱ, ᱱᱚᱰᱮ ᱢᱤᱫᱴᱟᱝ ᱦᱮᱱᱟᱜᱼᱟ, ᱱᱚᱰᱮ ᱦᱚᱸ᱾ ᱱᱚᱰᱮ ᱦᱚᱸ ᱯᱩᱱᱭᱟᱹ ᱜᱮ ᱢᱮᱱᱟᱜᱼᱟ᱾ ᱚᱱᱮ ᱞᱟᱛᱟᱨ, ᱱᱚᱰᱮ ᱢᱤᱫᱴᱟᱝ, ᱱᱚᱰᱮ ᱢᱤᱫᱴᱟᱝ, ᱚᱱᱮ ᱢᱤᱫᱴᱟᱝ ᱪᱮᱛᱟᱱ᱾ ᱯᱩᱱᱭᱟ᱾ ᱱᱚᱰᱮ ᱦᱚᱸ ᱠᱷᱤᱲᱠᱤ ᱫᱚ ᱢᱟᱨᱟᱝ ᱢᱟᱨᱟᱝ ᱠᱷᱤᱲᱠᱤ ᱠᱟᱱᱟ, ᱱᱚᱣᱟ ᱫᱚ ᱠᱟᱨᱮᱱᱴ ᱠᱚ ᱪᱟᱞᱟᱜ ᱨᱮᱦᱚᱸ ᱚᱥᱩᱵᱤᱫᱷᱟ ᱫᱚ ᱵᱟᱝ᱾ ᱦᱟᱣᱟ ᱦᱤᱡᱩᱜᱼᱟ ᱟᱹᱰᱤ ᱪᱮᱦᱨᱟ᱾ ᱡᱚᱛᱚ ᱵᱚᱠᱥ ᱟᱨ ᱡᱟᱱᱞᱟ ᱠᱟᱱᱟ᱾ ᱪᱮᱛᱟᱱ ᱨᱮᱱᱟᱜ ᱫᱚ, ᱱᱚᱣᱟ ᱨᱮᱱᱟᱜ ᱫᱚ ᱵᱚᱠᱥ ᱡᱟᱱᱞᱟ᱾ ᱦᱮᱸ, ᱦᱟᱱᱟ ᱫᱩ ᱛᱟᱞᱟ ᱨᱮᱦᱚᱸ ᱵᱚᱠᱥ ᱡᱟᱱᱞᱟ ᱜᱮ ᱥᱮ ᱪᱮᱫ? ᱦᱳᱭ, ᱱᱚᱣᱟ ᱥᱟᱭᱤᱰ ᱫᱚ ᱢᱤᱫᱴᱟᱝ ᱨᱩᱢ ᱨᱮᱱᱟᱜ ᱵᱟᱹᱱᱩᱜᱼᱟ᱾ ᱦᱚᱸ᱾ ᱚᱱᱟ ᱢᱟᱨᱟᱝ ᱨᱩᱢ ᱨᱮᱱᱟᱜ ᱵᱟᱹᱱᱩᱜᱼᱟ᱾ ᱟᱪᱪᱷᱟ, ᱟᱪᱪᱷᱟ᱾ ᱱᱚᱰᱮ ᱫᱚ ᱫᱚᱢᱮ ᱚᱱᱠᱟ ᱜᱮ ᱯᱮ ᱚᱲᱟᱜ ᱟᱠᱟᱣᱱᱟ ᱪᱮ? ᱡᱚᱛᱚ ᱚᱲᱟᱜ ᱜᱮ ᱵᱟᱨ ᱯᱮ ᱛᱟᱞᱟ ᱠᱟᱛᱮ ᱵᱟᱝ? ᱦᱮᱸ, ᱡᱚᱛᱚ ᱜᱮᱠᱚ ᱚᱲᱟᱜ ᱧᱚᱜ ᱠᱟᱱᱟ᱾ ᱱᱚᱰᱮ ᱜᱮ ᱟᱹᱰᱤ ᱠᱤᱪᱷᱩᱢ ᱛᱟᱥᱮ ᱨᱚᱦᱚᱲᱟ᱾ ᱟᱪᱟᱨ ᱠᱩᱪᱤ ᱱᱚᱰᱮ ᱛᱟᱥᱮ ᱠᱟᱜ ᱠᱷᱟᱱ ᱫᱚ ᱦᱮᱸ, ᱥᱮᱛᱟᱜ ᱱᱟᱯᱟᱭ ᱪᱮᱦᱨᱟ, ᱟᱫᱚ ᱪᱮᱫ ᱪᱤᱱᱛᱟᱹ ᱜᱮ ᱵᱟᱝᱟ᱾ ᱥᱮ ᱦᱟᱱᱮ ᱫᱟᱹᱲ ᱨᱟᱠᱟᱵ ᱦᱩᱭᱩᱜ ᱛᱤᱧᱟᱹ ᱪᱷᱟᱫᱽ ᱥᱮ ᱪᱮᱫ, ᱚᱱᱠᱟ ᱫᱚ ᱵᱟᱝ᱾ ᱤᱧ ᱪᱷᱟᱫᱽ ᱫᱟᱹᱲ ᱨᱟᱠᱟᱵ ᱛᱤᱧ ᱵᱷᱤᱸᱫᱟᱹᱲ ᱟᱠᱟᱱᱟ᱾ ᱤᱧ ᱦᱚᱸᱧ ᱨᱟᱠᱟᱵ ᱵᱟᱲᱟᱜ ᱠᱟᱱᱟ, ᱱᱚᱜᱼᱚᱭ ᱤᱭᱟᱹ ᱡᱟᱭᱜᱟ ᱨᱮ᱾ ᱚᱱᱟ ᱫᱟᱠᱟᱧ ᱪᱚᱸᱫᱟ ᱟᱠᱟᱫ, ᱤᱧ ᱫᱟᱹᱲ ᱨᱟᱠᱟᱵ ᱟᱠᱟᱱᱟ᱾ ᱟᱫᱚ ᱨᱩᱢ ᱫᱚ ᱪᱮᱛᱟᱱ ᱩᱛᱟᱹᱨ ᱨᱮᱫᱚ ᱢᱤᱫᱴᱟᱝ ᱜᱮᱭᱟ, ᱟᱨ ᱦᱟᱸᱰᱮ ᱦᱳᱭ, ᱰᱟᱭᱱᱤᱝ ᱟᱨ ᱨᱩᱢ ᱢᱤᱫᱴᱟᱝ ᱢᱮᱱᱟᱜᱼᱟ᱾ ᱦᱳᱭ᱾ ᱟᱨ ᱱᱚᱛᱮ ᱫᱚ ᱵᱟᱞᱠᱚᱱᱤ ᱵᱟᱝ ᱪᱮ? ᱚ, ᱪᱷᱟᱫᱽ᱾ ᱚ, ᱱᱚᱰᱮ, ᱱᱚᱜᱼᱚᱭ ᱱᱚᱰᱮ ᱵᱚᱸᱜᱟ ᱚᱲᱟᱜ ᱵᱚᱱ ᱧᱮᱞ ᱠᱮᱜᱼᱟ ᱱᱚᱰᱮ ᱢᱟ᱾ ᱟᱹᱰᱤ ᱪᱮᱦᱨᱟ ᱡᱮ ᱦᱚᱭ ᱵᱟᱡᱟᱜ ᱠᱟᱱ ᱫᱚ᱾ ᱚ, ᱱᱚᱰᱮ ᱦᱚᱸᱛᱚ ᱢᱤᱫᱴᱟᱝ ᱢᱮᱱᱟᱜᱼᱟ ᱪᱮ? ᱱᱚᱜᱼᱚᱭ᱾ ᱱᱚᱛᱮ ᱪᱷᱟᱫᱽ ᱨᱮᱱᱟᱜ ᱵᱟᱛᱷᱨᱩᱢ᱾ ᱡᱟᱦᱟᱸᱭ ᱪᱮᱛᱟᱱ ᱛᱟᱞᱟ ᱨᱮ ᱛᱟᱦᱮᱸ᱾ ᱱᱚᱣᱟ ᱵᱞᱚᱜ ᱪᱮᱫ ᱞᱮᱠᱟ ᱯᱮ ᱧᱮᱞ ᱛᱟᱵᱚᱱᱟ, ᱠᱚᱢᱮᱱᱴ ᱠᱟᱛᱮ ᱯᱮ ᱵᱟᱲᱟᱭ ᱦᱚᱪᱚᱭᱤᱧᱟ᱾ ᱟᱨ ᱠᱩᱥᱤᱭᱟᱜ ᱠᱷᱟᱱ ᱫᱚᱯᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱟᱨ ᱡᱟᱦᱟᱸᱭ ᱠᱚ ᱤᱧᱟᱹᱜ ᱪᱮᱱᱮᱞ ᱨᱮᱯᱮ ᱱᱟᱣᱟ ᱜᱮᱭᱟ, ᱥᱟᱵᱥᱠᱨᱟᱭᱤᱵ ᱛᱟᱵᱚᱱ ᱯᱮ᱾ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱥᱩᱨ ᱨᱮᱱᱟᱜ ᱚᱱᱟ ᱜᱷᱚᱱᱴᱤ ᱵᱚᱴᱚᱢ ᱦᱚᱸ ᱚᱛᱟ ᱛᱚᱨᱟᱭ ᱯᱮ᱾ ᱮᱱᱠᱷᱟᱱ ᱡᱟᱦᱟᱸ ᱜᱮ ᱤᱧ ᱵᱷᱤᱰᱤᱭᱳᱧ ᱟᱲᱟᱜᱟ, ᱡᱚᱛᱚ ᱠᱷᱚᱱ ᱢᱟᱲᱟᱝ ᱟᱯᱮ ᱯᱮ ᱧᱮᱞ ᱫᱟᱲᱮᱭᱟᱜᱼᱟ, ᱱᱳᱴᱤᱯᱷᱤᱠᱮᱥᱚᱱ ᱟᱯᱮ ᱯᱮ ᱧᱟᱢᱟ᱾ ᱟᱨ ᱴᱷᱤᱠ ᱜᱮᱭᱟ, ᱛᱚᱵᱮ ᱱᱚᱣᱟ ᱵᱞᱚᱜ ᱫᱚ ᱱᱤᱱᱟᱹᱜ ᱜᱮ ᱛᱟᱵᱚᱱᱟ᱾ ᱟᱨᱦᱚᱸ ᱱᱟᱣᱟ ᱵᱞᱚᱜ ᱨᱮ ᱞᱚᱜᱚᱱ ᱫᱷᱟᱨᱟ ᱜᱮᱵᱚᱱ ᱧᱟᱯᱟᱢ ᱜᱚᱫᱚᱜᱼᱟ ᱱᱟᱦᱟᱜ᱾ ᱴᱷᱤᱠ ᱜᱮᱭᱟ, ᱥᱟᱱᱟᱢ ᱠᱚᱜᱮ ᱡᱚᱦᱟᱨ᱾